ᱠᱚᱲᱟ ᱦᱤᱨᱳ ᱞᱮᱠᱟᱢ ᱫᱟᱬᱟᱱ ᱠᱟᱱᱟ ᱠᱟᱵᱟᱜ ᱠᱟᱵᱟᱜ᱾ ᱢᱮᱱᱠᱷᱟᱱ ᱵᱟᱲᱟᱭ ᱫᱚᱦᱚ ᱠᱟᱜ ᱢᱮ ᱵᱟᱹᱵᱩ ᱠᱚᱲᱟ, ᱮᱭᱟ ᱡᱩᱣᱟᱹᱱ ᱚᱠᱛᱚ ᱨᱮᱜᱮ ᱠᱟᱯ ᱠᱟᱯ, ᱵᱟᱹᱵᱩ ᱠᱚᱲᱟ, ᱡᱩᱣᱟᱹᱱ ᱚᱠᱛᱚ ᱨᱮᱜᱮ ᱠᱟᱯ ᱠᱟᱯ, ᱦᱟᱲᱟᱢ ᱞᱮᱱᱠᱷᱟᱱ ᱫᱚᱢ ᱪᱟᱦᱟᱵ ᱠᱟᱜ᱾ ᱵᱟᱹᱵᱩ ᱠᱚᱲᱟ, ᱟᱹᱣᱨᱤᱢ ᱦᱟᱨᱟ ᱯᱩᱨᱟᱹᱜ ᱛᱮᱜᱮᱢ ᱠᱟᱵᱟᱜ ᱠᱟᱵᱟᱜ ᱮᱱᱟ᱾ ᱟᱭᱳ ᱵᱟᱵᱟ ᱫᱟᱭᱟ ᱢᱟᱭᱟ ᱵᱟᱲᱟᱭ ᱠᱟᱛᱮ ᱠᱚ ᱵᱟᱯᱞᱟᱜ ᱢᱮᱭᱟ, ᱯᱮ ᱯᱩᱱ ᱜᱮ ᱜᱤᱫᱽᱨᱟᱹ ᱟᱯᱟᱛ ᱮᱱᱟᱢ, ᱮᱱᱦᱚᱸ ᱫᱤᱱ ᱜᱮ ᱚᱠᱟᱨᱮ ᱵᱚᱞ ᱮᱱᱮᱡ, ᱫᱤᱱ ᱜᱮ ᱚᱠᱟᱨᱮ ᱚᱨᱠᱮᱥᱴᱟᱨ ᱜᱮᱢ ᱥᱮᱸᱫᱽᱨᱟ ᱠᱮᱭᱟ᱾ ᱮᱭᱟ ᱵᱟᱹᱵᱩ, ᱡᱩᱣᱟᱹᱱ ᱚᱠᱛᱚ ᱨᱮᱜᱮ ᱠᱚ ᱨᱳᱡᱽᱜᱟᱨᱟ, ᱚᱱᱟ ᱫᱚ ᱦᱟᱲᱟᱢ ᱠᱟᱛᱮ ᱠᱚ ᱡᱚᱢᱟ, ᱟᱢ ᱫᱚ ᱵᱟᱝᱟ᱾ ᱡᱩᱣᱟᱹᱱ ᱵᱷᱳᱨ ᱜᱮᱢ ᱠᱟᱵᱟᱜ ᱠᱟᱵᱟᱜ ᱮᱱᱟ, ᱦᱟᱲᱟᱢ ᱠᱟᱛᱮ ᱡᱚᱢᱟᱜ ᱮᱢ ᱠᱷᱚᱡᱚᱜ ᱠᱟᱱᱟ, ᱚᱠᱚᱭ ᱭᱟ ᱮᱢᱟᱢᱟ? ᱥᱟᱹᱨᱤ ᱥᱮ ᱭᱟ? ᱦᱮᱸ, ᱱᱚᱣᱟ ᱫᱚ ᱠᱚᱲᱟ ᱠᱚ ᱵᱟᱠᱷᱨᱟ ᱛᱮ᱾ ᱠᱤᱱᱛᱩ ᱢᱟᱹᱭ ᱛᱟᱠᱚ ᱵᱟᱠᱷᱨᱟᱧ ᱢᱮᱱᱟ, ᱠᱚᱲᱟ, ᱢᱟᱹᱭ ᱛᱟᱠᱚᱣᱟᱜ ᱠᱟᱛᱷᱟᱧ ᱢᱮᱱᱟ, ᱠᱚᱲᱟ ᱠᱚ ᱚᱠᱟ ᱠᱚ ᱛᱷᱟᱭᱚ ᱛᱟᱵᱚᱱ ᱯᱮ, ᱦᱮᱸ ᱥᱮ? ᱠᱚᱲᱟ ᱠᱚ ᱛᱷᱟᱭᱚ ᱛᱟᱵᱚᱱ ᱯᱮ ᱦᱟᱸᱜ ᱠᱷᱟᱱ, ᱦᱮᱸ ᱥᱮ? ᱢᱟᱹᱭ ᱛᱟᱠᱚᱣᱟᱜ ᱠᱟᱛᱷᱟᱧ ᱢᱮᱱᱟ, ᱢᱟᱹᱭ ᱛᱟᱠᱚ ᱢᱮᱛᱟ ᱠᱚᱣᱟ, ᱮ ᱢᱟᱹᱭ, ᱱᱟᱦᱟᱜ ᱫᱚ ᱫᱩᱞᱟᱹᱲ ᱢᱟ ᱫᱩᱞᱟᱹᱲ, ᱱᱟᱦᱟᱜᱟᱜ ᱫᱩᱞᱟᱹᱲ ᱫᱚ ᱟᱫ ᱠᱟᱴᱟ ᱫᱩᱞᱟᱹᱲ᱾ ᱱᱟᱦᱟᱜᱟᱜ ᱫᱩᱞᱟᱹᱲ ᱫᱚ ᱟᱫ ᱠᱟᱴᱟ ᱫᱩᱞᱟᱹᱲ, ᱥᱟᱱᱛᱟᱲ ᱠᱩᱲᱤ ᱫᱤᱠᱩ ᱠᱚᱲᱟ ᱢᱟᱴᱷ ᱜᱷᱟᱴ ᱨᱮ ᱫᱩᱞᱟᱹᱲ᱾ ᱟᱯᱮ ᱥᱮᱫ ᱫᱚ ᱢᱮᱱᱟᱜ ᱠᱚᱣᱟ ᱥᱮ ᱵᱟᱝ ᱵᱟᱹᱧ ᱵᱟᱲᱟᱭᱟ, ᱛᱚᱵᱮ ᱟᱞᱮ ᱰᱮᱵᱽᱨᱟ ᱥᱮᱫ ᱫᱚ ᱧᱮᱞ ᱠᱚᱣᱟ, ᱦᱮᱢᱮᱥᱟ ᱜᱮ ᱢᱮᱱᱟᱜ ᱠᱚᱣᱟ᱾ ᱱᱟᱦᱟᱜ ᱫᱚ ᱫᱩᱞᱟᱹᱲ ᱢᱟ ᱫᱩᱞᱟᱹᱲ, ᱟᱫ ᱠᱟᱴᱟ ᱫᱩᱞᱟᱹᱲ, ᱥᱟᱱᱛᱟᱲ ᱠᱩᱲᱤ ᱫᱤᱠᱩ ᱠᱚᱲᱟ ᱢᱟᱴᱷ ᱜᱷᱟᱴ ᱨᱮ ᱫᱩᱞᱟᱹᱲ᱾ ᱡᱟᱹᱛᱤ ᱫᱷᱚᱨᱚᱢ ᱫᱩᱞᱟᱹᱲ ᱫᱚ ᱯᱟᱪᱮᱫ ᱩᱱᱠᱩ ᱠᱚᱣᱟᱜ ᱢᱚᱱᱮ ᱨᱮ ᱵᱟᱹᱱᱩᱜ ᱟᱱᱟ, ᱯᱟᱪᱮᱫ ᱥᱟᱶᱛᱟ ᱢᱩᱫᱷᱩᱱ ᱜᱮ ᱰᱷᱤᱞᱟᱹᱢ ᱰᱷᱚᱯᱚᱝ, ᱚᱠᱚᱭᱟᱜ ᱫᱚᱭ ᱢᱟᱱᱟ? ᱦᱮᱸ ᱥᱮ? ᱱᱚᱣᱟ ᱛᱮᱜᱮ ᱥᱮ ᱧᱮᱞ ᱠᱚᱢ, ᱱᱚᱣᱟ ᱛᱮᱜᱮ ᱥᱮ ᱧᱮᱞ ᱠᱚᱢ, ᱚᱞᱚᱜ ᱯᱟᱲᱦᱟᱣ ᱵᱟᱹᱜᱤ ᱠᱟᱛᱮ ᱢᱤᱫ ᱵᱟᱨ ᱯᱟᱹᱴᱷᱩᱣᱟᱹ ᱫᱚᱠᱚ ᱞᱟᱭᱤᱱ ᱟᱠᱟᱫᱼᱟ ᱡᱟᱛᱨᱟ ᱯᱟᱛᱟ ᱛᱮ᱾ ᱚᱯᱷᱤᱥ ᱠᱟᱹᱢᱤ ᱵᱟᱹᱜᱤ ᱠᱟᱛᱮ ᱢᱤᱫ ᱵᱟᱨᱭᱟ ᱚᱯᱷᱤᱥ ᱠᱚᱲᱟ ᱫᱚᱠᱚ ᱞᱟᱭᱤᱱ ᱟᱠᱟᱫᱼᱟ ᱯᱟᱹᱣᱨᱟᱹ ᱵᱷᱟᱹᱴᱤ ᱛᱮ, ᱟᱨ ᱞᱤᱵᱚᱭ ᱢᱟᱨᱟ ᱥᱟᱡᱟᱣ ᱠᱟᱛᱮ ᱢᱤᱫ ᱵᱟᱨᱭᱟ ᱥᱟᱱᱛᱟᱲ ᱠᱩᱲᱤ ᱫᱚᱠᱚ ᱞᱟᱭᱤᱱ ᱟᱠᱟᱫᱼᱟ ᱫᱤᱠᱩ ᱠᱚᱲᱟ ᱛᱟᱭᱚᱢ ᱛᱮ᱾ ᱦᱮᱸ ᱥᱮ ᱵᱟᱝ? ᱦᱮᱸ᱾ ᱡᱟᱦᱟᱸᱭ ᱠᱚᱠᱚ ᱞᱟᱭᱤᱱ ᱟᱠᱟᱫᱼᱟ, ᱡᱟᱦᱟᱸᱭ ᱠᱚ ᱞᱟᱭᱤᱱ ᱟᱠᱟᱫᱼᱟ, ᱩᱱᱠᱩ ᱢᱩᱫᱽᱨᱮ ᱢᱤᱫ ᱦᱚᱲᱤᱧ ᱧᱟᱢ ᱟᱠᱟᱫᱮᱭᱟ, ᱢᱮᱛᱟᱭ ᱠᱟᱹᱱᱟᱹᱧ, "ᱮ ᱵᱩᱰᱤ ᱢᱟᱹᱭ, ᱢᱟᱹᱱᱢᱤ ᱡᱤᱭᱚᱱ ᱨᱮ ᱫᱩᱞᱟᱹᱲ ᱫᱚ ᱦᱤᱡᱩᱜᱼᱟ, ᱵᱟᱹᱧ ᱢᱟᱱᱟᱭᱮᱫ ᱢᱮᱭᱟ, ᱫᱩᱞᱟᱹᱲ ᱢᱮᱥᱮ ᱢᱟᱹᱭ, ᱢᱮᱱᱠᱷᱟᱱ ᱟᱢ ᱫᱚᱢ ᱥᱟᱱᱛᱟᱲ ᱠᱚᱲᱟ, ᱥᱟᱱᱛᱟᱲ ᱠᱟᱱᱟᱢ, ᱥᱟᱱᱛᱟᱲ ᱠᱚᱲᱟ ᱫᱚ ᱵᱟᱝ ᱡᱩᱴᱟᱹᱣ ᱟᱢ ᱠᱟᱱᱟ, ᱫᱤᱠᱩ ᱥᱚᱸᱜᱮᱢ ᱫᱩᱞᱟᱹᱲᱮᱜᱼᱟ?" ᱩᱱᱨᱮ ᱢᱮᱛᱟᱹᱧ ᱠᱟᱱᱟ, "ᱮ ᱯᱩᱞᱤᱱᱫᱟ, ᱥᱟᱱᱛᱟᱲ ᱠᱚᱲᱟ ᱫᱚ ᱞᱟᱹᱰᱮ ᱞᱟᱰᱮ, ᱵᱟᱭ ᱡᱚᱜᱟᱣ ᱫᱟᱲᱮᱭᱟᱢᱟ ᱦᱚᱨᱚᱜ ᱵᱟᱸᱫᱮ, ᱥᱟᱨᱟ ᱜᱷᱟᱹᱲᱤ ᱜᱮ ᱧᱮᱞᱮ ᱢᱮ ᱦᱟᱺᱰᱤ ᱯᱟᱹᱣᱨᱟᱹ ᱨᱮ ᱡᱚᱵᱮ ᱟᱨ ᱡᱚᱵᱮ, ᱚᱱᱟ ᱛᱮᱜᱮ ᱥᱮ ᱤᱧ ᱫᱚ ᱫᱤᱠᱩ ᱠᱚᱲᱟ ᱥᱟᱶᱛᱮ ᱫᱩᱞᱟᱹᱲ ᱜᱟᱰᱟ ᱨᱮ ᱥᱟᱰᱮ ᱵᱟᱰᱮ᱾" ᱟᱨ ᱢᱮᱛᱟᱹᱧ ᱠᱟᱱᱟ, "ᱮ ᱯᱩᱞᱤᱱᱫᱟ, ᱴᱟᱠᱟ ᱜᱮ ᱫᱷᱟᱹᱨᱛᱤ, ᱴᱟᱠᱟ ᱜᱮ ᱫᱩᱱᱤᱭᱟᱹ, ᱴᱟᱠᱟ ᱜᱮ ᱡᱤᱭᱚᱱ ᱜᱟᱹᱰᱤ ᱨᱮᱱᱟᱜ ᱪᱟᱠᱟ, ᱚᱱᱟ ᱛᱮᱜᱮ ᱥᱮ ᱴᱟᱠᱟ ᱠᱷᱟᱹᱛᱤᱨ ᱤᱧ ᱫᱚ ᱫᱤᱠᱩ ᱠᱚᱲᱟ ᱫᱩᱞᱟᱹᱲᱤᱧ ᱪᱟᱠᱟᱭ᱾" ᱟᱨ ᱢᱮᱛᱟᱹᱧ ᱠᱟᱱᱟ, "ᱮ ᱯᱩᱞᱤᱱᱫᱟ, ᱥᱟᱶᱛᱟ ᱥᱟᱶᱛᱟ ᱠᱟᱛᱮ ᱜᱮ ᱥᱟᱱᱛᱟᱲ ᱢᱮᱱᱟᱜ ᱵᱚᱱ ᱱᱩᱱᱟᱹᱜ ᱞᱟᱛᱟᱨ᱾" ᱩᱱᱤ ᱫᱚ ᱚᱱᱠᱟᱭ ᱢᱚᱱᱮ ᱡᱚᱝ ᱠᱟᱱᱟ ᱟᱨᱠᱤ, "ᱥᱟᱶᱛᱟ ᱥᱟᱶᱛᱟ ᱠᱟᱛᱮ ᱜᱮ ᱥᱟᱱᱛᱟᱲ ᱢᱮᱱᱟᱜ ᱵᱚᱱ ᱱᱩᱱᱟᱹᱜ ᱞᱟᱛᱟᱨ, ᱚᱱᱟ ᱛᱮᱜᱮ ᱥᱮ ᱤᱧ ᱨᱮᱱ ᱫᱚ ᱫᱤᱠᱩ ᱠᱚᱲᱟ ᱜᱮ ᱛᱤᱧ ᱵᱷᱟᱛᱟᱨ᱾" ᱟᱫᱚᱧ ᱢᱮᱛᱟᱭ ᱢᱟᱹᱭ, ᱯᱟᱹᱦᱤᱞ ᱦᱟᱯᱲᱟᱢ ᱠᱚ ᱞᱟᱹᱭ ᱦᱚᱴᱚ ᱟᱠᱟᱫᱼᱟ, ᱡᱟᱹᱱᱩᱢ ᱦᱚᱸᱛᱟᱢ ᱡᱷᱟᱱᱴᱤ, ᱫᱤᱠᱩ ᱦᱚᱸᱛᱟᱢ ᱯᱮᱲᱟ, ᱦᱮᱸ ᱥᱮ? ᱟᱞᱚᱢ ᱯᱟᱹᱛᱭᱟᱹᱜᱼᱟ ᱢᱟᱹᱭ, ᱟᱞᱚᱢ ᱯᱟᱹᱛᱭᱟᱹᱜᱼᱟ, ᱦᱮᱸ ᱥᱮ? ᱱᱤᱛᱚᱜ ᱨᱚᱲ ᱨᱚᱲ ᱛᱮ ᱵᱩᱞᱟᱹᱣᱮᱫ ᱢᱮᱭᱟᱭ, ᱦᱟᱯᱮᱱ ᱫᱤᱱ ᱨᱮ ᱛᱤᱥ ᱦᱚᱸ ᱵᱟᱭ ᱤᱫᱤ ᱢᱮᱭᱟᱭ, ᱤᱫᱤ ᱢᱮ ᱨᱮᱦᱚᱸ ᱚᱲᱟᱜ ᱫᱚ ᱵᱟᱭ ᱤᱫᱤ ᱢᱮᱭᱟ, ᱟᱢ ᱫᱚ ᱦᱟᱱᱛᱮ ᱱᱟᱛᱮ ᱨᱮ ᱫᱚᱦᱚ ᱠᱟᱢᱟᱭ, ᱦᱮᱸ ᱥᱮ? ᱚᱱᱟᱛᱮᱧ ᱢᱮᱛᱟᱢᱟ, ᱥᱟᱱᱛᱟᱲ ᱠᱟᱱᱟ ᱵᱚᱱ, ᱥᱟᱱᱛᱟᱲ ᱥᱟᱝ ᱜᱮᱵᱚᱱ ᱫᱩᱞᱟᱹᱲ ᱢᱟ᱾ ᱥᱟᱱᱛᱟᱲ ᱠᱚᱲᱟ ᱦᱚᱸ ᱪᱮᱦᱨᱟ ᱠᱚᱲᱟ ᱢᱮᱱᱟᱜ ᱠᱚᱣᱟ, ᱨᱟᱡᱽ ᱨᱟᱯᱟᱡᱽ ᱵᱚᱸᱜᱟ ᱞᱮᱠᱟᱱ ᱠᱚᱲᱟ ᱢᱮᱱᱟᱜ ᱠᱚᱣᱟ, ᱥᱮ ᱦᱳ? ᱵᱟᱪᱷᱟᱣ ᱠᱟᱛᱮ ᱫᱩᱞᱟᱹᱲ ᱛᱟᱵᱚᱱ ᱯᱮ, ᱥᱟᱱᱛᱟᱲ ᱥᱟᱝ ᱜᱮ ᱫᱩᱞᱟᱹᱲ ᱛᱟᱵᱚᱱ ᱯᱮ, ᱵᱟᱠᱷᱟᱱ ᱫᱤᱠᱩ ᱥᱟᱝ ᱫᱩᱞᱟᱹᱲ ᱫᱚ ᱮᱠᱫᱚᱢ ᱡᱤᱭᱚᱱ ᱜᱮ ᱵᱚᱨᱵᱟᱫ ᱪᱟᱵᱟ ᱜᱚᱫᱚᱜᱼᱟ, ᱥᱮ ᱵᱟᱝᱟ? ᱦᱮᱸ, ᱫᱮᱞᱟ ᱵᱚᱱ, ᱵᱟᱝᱠᱷᱟᱱ ᱫᱮᱞᱟ ᱵᱚᱱ, ᱢᱤᱞᱚᱱ ᱵᱟᱹᱵᱩ, ᱟᱨ ᱢᱤᱫᱴᱟᱝ ᱰᱟᱱᱥ, ᱵᱟᱝᱠᱷᱟᱱ ᱟᱨ ᱢᱤᱫᱴᱟᱝ ᱰᱟᱱᱥ, ᱚᱱᱟ ᱛᱟᱭᱱᱚᱢ ᱟᱵᱚᱨᱮᱱ ᱥᱤᱝᱜᱟᱨ ᱠᱚ᱾